ᱛᱮᱦᱮᱧ ᱠᱩᱠᱢᱩ ᱛᱮ ᱛᱟᱵᱚᱱ ᱠᱨᱤᱥᱴᱤᱭᱟᱱᱳ ᱨᱳᱱᱟᱞᱰᱳᱧ ᱧᱟᱢ ᱞᱮᱫᱮᱭᱟ᱾ ᱥᱟᱱᱟᱢ ᱠᱚᱜᱮ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ? ᱟᱥᱟ ᱤᱧ ᱡᱚᱛᱚ ᱱᱟᱯᱟᱭ ᱨᱮᱜᱮ ᱢᱮᱱᱟᱜ ᱯᱮᱭᱟ, ᱱᱟᱯᱟᱭ ᱨᱮᱜᱮ ᱛᱟᱦᱮᱱ ᱯᱮ ᱛᱟᱵᱚᱱ᱾ ᱟᱨ ᱤᱧ ᱦᱚᱸ ᱱᱟᱜ ᱱᱤᱛᱚᱜ ᱫᱚ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱫᱚ ᱱᱟᱦᱟᱜ ᱛᱟᱵᱚᱱ ᱥᱮᱛᱟᱜ ᱴᱟᱭᱤᱢ ᱠᱟᱱᱟ, ᱤᱧ ᱦᱚᱸ ᱟᱞᱮ ᱟᱹᱛᱩ ᱜᱚᱰᱟ ᱥᱮᱫ ᱯᱨᱮᱠᱴᱤᱥ ᱤᱧ ᱥᱮᱱᱚᱜᱼᱟ᱾ ᱟᱨ ᱟᱞᱮ ᱚᱲᱟᱜ ᱠᱷᱚᱱᱟᱜ ᱟᱞᱮ ᱟᱹᱛᱩ ᱜᱚᱰᱟ ᱫᱚ ᱱᱟᱦᱟᱜ ᱥᱩᱨ ᱜᱮᱭᱟ, ᱡᱟᱹᱥᱛᱤ ᱫᱚ ᱵᱟᱭ ᱥᱟᱺᱜᱤᱧᱟ᱾ ᱟᱨ ᱱᱤᱛᱚᱜ ᱴᱟᱭᱤᱢ ᱦᱚᱸ ᱱᱟᱦᱟᱜ ᱦᱩᱭᱩᱜ ᱠᱟᱱᱟ 6:13 ᱦᱩᱭᱩᱜ ᱠᱟᱱᱟ ᱱᱟᱦᱟᱜ᱾ ᱟᱨ ᱛᱮᱦᱮᱧ ᱫᱚ ᱱᱟᱦᱟᱜ ᱟᱞᱮ ᱥᱮᱫ ᱮ ᱨᱤᱢᱤᱞ ᱟᱠᱟᱫ ᱠᱮᱴᱮᱡ, ᱟᱨ ᱞᱟᱹᱠᱛᱤ ᱯᱟᱲᱟᱜᱼᱟ ᱱᱟᱦᱟᱜ ᱫᱟᱜ ᱦᱚᱸ ᱧᱩᱨ ᱫᱟᱲᱮᱭᱟᱜᱼᱟ ᱱᱟᱦᱟᱜ᱾ ᱚᱱᱟ ᱛᱮᱜᱮ ᱱᱟᱦᱟᱜ ᱤᱭᱟᱹ ᱤᱭᱟᱹ ᱵᱩᱡᱷᱟᱹᱜ ᱠᱟᱱᱟ, ᱢᱟᱱᱮ ᱢᱳᱥᱚᱢ ᱠᱟᱹᱴᱤᱡ ᱱᱤᱛᱚᱜ ᱮᱴᱟᱜ ᱫᱷᱟᱨᱟ ᱜᱮ ᱵᱩᱡᱷᱟᱹᱜ ᱠᱟᱱᱟ᱾ ᱟᱨ ᱥᱮᱛᱟᱜ ᱵᱮᱲᱟ ᱛᱮᱦᱮᱧ ᱫᱚ ᱱᱟᱦᱟᱜ ᱵᱟᱭ ᱨᱟᱵᱟᱝ ᱠᱟᱱᱟ, ᱚᱱᱟᱛᱮ ᱱᱟᱦᱟᱜ ᱨᱤᱢᱤᱞ ᱟᱠᱟᱫ ᱤᱫᱤ ᱛᱮ ᱱᱟᱦᱟᱜ᱾ ᱟᱨ ᱦᱚᱞᱟ ᱥᱮᱛᱟᱜ ᱫᱚ ᱱᱟᱦᱟᱜ ᱟᱹᱰᱤ ᱠᱮᱴᱮᱡ ᱨᱟᱵᱟᱝ ᱠᱟᱱᱟ ᱛᱟᱦᱮᱸᱫ ᱦᱚᱞᱟ ᱫᱚ, ᱢᱟᱱᱮ ᱩᱱᱟᱹᱜ ᱠᱮᱴᱮᱡ ᱫᱚ ᱵᱟᱝᱟ, ᱢᱟᱱᱮ ᱠᱤᱪᱷᱤ ᱠᱚᱢ ᱥᱚᱢ ᱚᱱᱠᱟ ᱨᱟᱵᱟᱝ ᱟᱞᱮ ᱥᱮᱫ ᱦᱚᱸ ᱵᱟᱭ ᱪᱟᱵᱟ ᱟᱠᱟᱱ ᱜᱮᱭᱟ᱾ ᱟᱫᱚ ᱛᱮᱦᱮᱧ ᱫᱚ ᱱᱟᱦᱟᱜ ᱨᱤᱢᱤᱞ ᱟᱠᱟᱫ ᱦᱤᱥᱟᱹᱵ ᱛᱮ ᱱᱟᱦᱟᱜ ᱚᱱᱠᱟ ᱨᱟᱵᱟᱝ ᱵᱟᱭ ᱵᱩᱡᱷᱟᱹᱜ ᱠᱟᱱᱟ ᱛᱮᱦᱮᱧ ᱫᱚ᱾ ᱟᱨ ᱥᱤᱧ ᱢᱟᱨᱥᱟᱞ ᱢᱟ ᱚᱱᱠᱟ ᱠᱮᱴᱮᱡ ᱥᱤᱛᱩᱝ ᱠᱟᱱᱟ᱾ ᱟᱫᱚ ᱛᱮᱦᱮᱧ ᱢᱟ ᱱᱟᱦᱟᱜ ᱨᱤᱢᱤᱞ ᱟᱠᱟᱫ, ᱫᱟᱜ ᱦᱚᱸᱭ ᱫᱟᱜ ᱫᱟᱲᱮᱭᱟᱜᱼᱟ ᱱᱟᱦᱟᱜ ᱫᱤᱱ ᱵᱮᱲᱟ᱾ ᱟᱫᱚ ᱪᱮᱫ ᱪᱤᱠᱟᱹᱜ ᱠᱟᱱᱟ ᱚᱱᱟ ᱦᱚᱸ ᱥᱚᱢᱚᱭ ᱜᱮ ᱞᱟᱹᱭᱟ᱾ ᱟᱨ ᱱᱚᱣᱟ ᱨᱮᱱᱟᱜ ᱢᱟᱲᱟᱝ ᱵᱷᱤᱰᱤᱭᱳ ᱨᱮ ᱠᱤᱪᱷᱩ ᱢᱤᱥᱴᱮᱠ ᱤᱧ ᱞᱟᱹᱭ ᱧᱚᱜ ᱟᱠᱟᱫ ᱛᱟᱵᱚᱱ, ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ᱾ ᱟᱨ ᱚᱱᱟ ᱢᱤᱥᱴᱮᱠ ᱫᱚ ᱱᱟᱦᱟᱜ ᱱᱚᱜᱼᱚᱭ ᱱᱚᱣᱟᱧ ᱞᱟᱹᱭ ᱟᱠᱟᱫᱼᱟ, ᱱᱚᱜᱼᱚᱭ ᱱᱚᱣᱟ ᱱᱟᱦᱟᱜ ᱡᱟᱦᱟᱸ ᱤᱱᱫᱨᱟ ᱟᱣᱟᱥ ᱚᱲᱟᱜ ᱱᱟᱦᱟᱜ ᱤᱧ ᱞᱟᱹᱭ ᱟᱠᱟᱫᱼᱟ, ᱤᱱᱫᱨᱟ ᱟᱣᱟᱥ ᱚᱲᱟᱜ ᱫᱚ ᱱᱟᱦᱟᱜ ᱵᱟᱝᱟ, ᱯᱨᱚᱫᱷᱟᱱ ᱢᱚᱱᱛᱨᱤ ᱟᱣᱟᱥ ᱚᱲᱟᱜ᱾ ᱟᱨ ᱢᱟᱲᱟᱝ ᱢᱟᱲᱟᱝ ᱫᱚ ᱛᱟᱦᱮᱸᱫ ᱤᱧ ᱦᱩᱰᱤᱧ ᱞᱟᱹᱴᱠᱟ ᱡᱚᱠᱷᱟᱜ ᱛᱟᱦᱮᱸ ᱡᱚᱠᱷᱟᱜ ᱫᱚ, ᱩᱱ ᱡᱚᱠᱷᱟᱜ ᱫᱚ ᱤᱱᱫᱨᱟ ᱟᱣᱟᱥ ᱚᱲᱟᱜ ᱧᱟᱢᱚᱜ ᱠᱟᱱᱟ ᱛᱟᱦᱮᱸᱫ᱾ ᱮᱱᱠᱷᱟᱱ ᱚᱱᱟ ᱜᱮ ᱱᱟᱦᱟᱜ ᱩᱭᱦᱟᱹᱨ ᱟᱠᱟᱫ ᱛᱮ ᱤᱧ ᱫᱚ ᱤᱱᱫᱨᱟ ᱟᱣᱟᱥ ᱚᱲᱟᱜ ᱜᱮ ᱱᱟᱦᱟᱜ ᱤᱧ ᱞᱟᱹᱭ ᱟᱠᱟᱫ ᱛᱟᱵᱚᱱ᱾ ᱟᱨ ᱤᱱᱫᱨᱟ ᱟᱣᱟᱥ ᱚᱲᱟᱜ ᱫᱚ ᱱᱟᱦᱟᱜ ᱵᱟᱝ ᱠᱟᱱᱟ, ᱱᱚᱣᱟ ᱫᱚ ᱯᱨᱚᱫᱷᱟᱱ ᱢᱚᱱᱛᱨᱤ ᱟᱣᱟᱥ ᱚᱲᱟᱜ᱾ ᱟᱫᱚ ᱚᱱᱟ ᱜᱮ ᱱᱟᱦᱟᱜ ᱤᱠᱟᱹᱧ ᱠᱷᱚᱡᱚᱜ ᱠᱟᱱᱟ᱾ ᱟᱨ ᱱᱚᱣᱟ ᱚᱱᱠᱟ ᱢᱤᱥᱴᱮᱠ ᱢᱟ ᱦᱩᱭ ᱜᱚᱫᱚᱜ ᱜᱮᱭᱟ, ᱛᱟᱭᱱᱚᱢ ᱛᱮ ᱠᱚᱢᱮᱱᱴ ᱠᱚᱨᱮᱧ ᱧᱮᱞᱮᱫᱼᱟ ᱡᱮ ᱤᱱᱫᱨᱟ ᱟᱣᱟᱥ ᱫᱚ ᱵᱟᱝ ᱠᱟᱱᱟ, ᱯᱨᱚᱫᱷᱟᱱ ᱢᱚᱱᱛᱨᱤ ᱟᱣᱟᱥ ᱠᱟᱱᱟ᱾ ᱱᱤᱛᱚᱜ ᱫᱚ ᱯᱨᱚᱫᱷᱟᱱ ᱢᱚᱱᱛᱨᱤ ᱟᱣᱟᱥ ᱚᱲᱟᱜ ᱜᱮ ᱧᱟᱢᱚᱜ ᱠᱟᱱᱟ᱾ ᱛᱟᱭᱱᱚᱢ ᱛᱮ ᱤᱧ ᱦᱚᱸᱧ ᱥᱟᱨᱪ ᱵᱟᱲᱟ ᱠᱮᱫ ᱛᱤᱧ ᱴᱷᱤᱠᱟᱹ ᱜᱚᱫ ᱠᱮᱫᱼᱟ ᱤᱧ ᱦᱚᱸ, ᱢᱟᱱᱮ ᱫᱩᱱᱤᱭᱟᱹ ᱵᱚᱫᱚᱞ ᱪᱟᱵᱟ ᱟᱠᱟᱱᱟ, ᱤᱧ ᱜᱮ ᱵᱟᱹᱧ ᱵᱚᱫᱚᱞ ᱟᱠᱟᱱᱟ ᱢᱚᱱᱮ ᱛᱤᱧ ᱩᱭᱦᱟᱹᱨ ᱜᱚᱫᱮᱜᱼᱟ᱾ ᱟᱫᱚ ᱴᱷᱤᱠ ᱜᱮᱭᱟ, ᱱᱤᱛᱚᱜ ᱜᱚᱰᱟ ᱥᱮᱫ ᱜᱮ ᱥᱮᱱ ᱦᱩᱭᱩᱜᱼᱟ᱾ ᱟᱨ ᱤᱧ ᱵᱟᱵᱟ ᱱᱟᱦᱟᱜ ᱚᱠᱟ ᱛᱮ ᱵᱟᱢ ᱪᱟᱞᱟᱣ ᱜᱚᱫ ᱞᱮᱱᱟ ᱥᱮᱛᱟᱜ ᱥᱮᱛᱟᱜ? ᱦᱮᱸ, ᱰᱟᱦᱟᱨ ᱥᱮᱫ᱾ ᱚ ᱦᱚᱸ, ᱟᱪᱪᱷᱟ, ᱴᱷᱤᱠ ᱜᱮᱭᱟ ᱛᱚᱵᱮ᱾ ᱟᱨ ᱰᱟᱹᱝᱨᱤ ᱠᱚ ᱛᱟᱞᱮ ᱱᱩᱠᱩ ᱵᱩᱨᱩᱢ ᱵᱟᱲᱟ ᱟᱠᱟᱱᱟ ᱠᱚ, ᱟᱹᱣᱨᱤ ᱱᱟᱦᱟᱜ ᱞᱮ ᱚᱰᱚᱠ ᱠᱚᱣᱟ ᱦᱟᱱᱛᱮ ᱵᱟᱲᱜᱮ ᱥᱮᱫ᱾ ᱟᱨ ᱟᱭᱳ ᱫᱚ ᱱᱤᱛᱚᱜ ᱫᱚ ᱜᱩᱨᱤᱡ ᱠᱚᱭ ᱦᱟᱞᱟᱝ ᱵᱟᱲᱟᱭᱮᱫᱼᱟ᱾ ᱟᱨ ᱜᱩᱨᱤᱡ ᱠᱚ ᱦᱟᱞᱟᱝ ᱠᱟᱛᱮᱫ ᱜᱩᱨᱤᱡ ᱢᱟᱫᱮ ᱥᱮᱫ ᱤᱫᱤ ᱧᱚᱜ ᱠᱟᱜᱼᱟ᱾ ᱟᱨ ᱛᱮᱦᱮᱧ ᱫᱚ ᱟᱹᱰᱤ ᱰᱷᱮᱨ ᱜᱩᱨᱤᱡ ᱦᱩᱭᱱᱟ ᱪᱮ? ᱛᱮᱦᱮᱧ ᱫᱚ ᱰᱟᱹᱝᱨᱤ ᱟᱹᱰᱤ ᱰᱷᱮᱨ ᱠᱚ ᱤᱡ ᱠᱮᱜᱼᱟ᱾ ᱦᱮᱸ? ᱦᱳᱭᱛᱚ᱾ ᱟᱨ ᱱᱚᱣᱟ ᱚᱲᱟᱜ ᱛᱟᱵᱚᱱ, ᱱᱚᱣᱟ ᱯᱨᱚᱫᱷᱟᱱ ᱢᱚᱱᱛᱨᱤ ᱦᱳᱭ, ᱱᱚᱣᱟ ᱱᱟᱦᱟᱜ ᱵᱟᱵᱟᱣᱟᱜ ᱚᱲᱟᱜ ᱛᱟᱵᱚᱱ᱾ ᱱᱚᱣᱟ ᱫᱚ ᱱᱟᱦᱟᱜ ᱵᱷᱤᱛᱟᱹᱨ ᱫᱚ ᱯᱞᱟᱥᱴᱟᱨ ᱫᱚ ᱦᱩᱭ ᱟᱠᱟᱱᱟ, ᱠᱷᱟᱹᱞᱤ ᱞᱟᱛᱟᱨ ᱜᱮ ᱱᱟᱦᱟᱜ ᱢᱟᱱᱮ ᱵᱟᱹᱠᱤ ᱢᱮᱱᱟᱜ ᱧᱚᱜᱼᱟ, ᱞᱟᱛᱟᱨ ᱱᱟᱦᱟᱜ ᱵᱟᱭ ᱦᱩᱭ ᱟᱠᱟᱱᱟ᱾ ᱟᱨ ᱞᱟᱛᱟᱨ ᱦᱚᱸ ᱱᱟᱦᱟᱜ ᱤᱭᱟᱹ ᱦᱩᱭᱩᱜᱼᱟ ᱱᱟᱦᱟᱜ, ᱯᱞᱟᱥᱴᱟᱨ ᱪᱮ ᱪᱮᱫ ᱠᱚ ᱢᱮᱱᱟ, ᱤᱧ ᱦᱚᱸ ᱩᱱᱟᱹᱜ ᱵᱮᱥ ᱴᱷᱤᱠ ᱢᱟ ᱵᱟᱹᱧ ᱵᱟᱲᱟᱭᱟ᱾ ᱟᱨ ᱚᱱᱟ ᱥᱟᱭᱤᱰ ᱥᱟᱭᱤᱰ ᱛᱮᱫᱚ ᱠᱟᱸᱛ ᱛᱮᱫᱚ ᱱᱟᱦᱟᱜ ᱯᱩᱨᱟᱹ ᱯᱞᱟᱥᱴᱟᱨ ᱫᱚ ᱱᱟᱦᱟᱜ ᱦᱩᱭ ᱟᱠᱟᱱᱟ, ᱪᱟᱵᱟ ᱟᱠᱟᱱᱟ, ᱠᱷᱟᱹᱞᱤ ᱞᱟᱛᱟᱨ ᱜᱮ ᱱᱟᱦᱟᱜ ᱵᱟᱹᱠᱤ ᱢᱮᱱᱟᱜᱼᱟ᱾ ᱟᱨ ᱴᱷᱤᱠ ᱜᱮᱭᱟ, ᱤᱧ ᱦᱚᱸ ᱱᱤᱛᱚᱜ ᱫᱚ ᱜᱚᱰᱟ ᱥᱮᱫ ᱜᱮ ᱱᱟᱦᱟᱜ ᱛᱟᱵᱚᱱᱤᱧ ᱩᱴᱷᱟᱹᱣᱟ᱾ ᱟᱨ ᱛᱟᱵᱚᱱ ᱱᱤᱛᱚᱜ ᱜᱚᱰᱟ ᱥᱮᱴᱮᱨ ᱠᱟᱛᱮ ᱱᱟᱦᱟᱜ ᱯᱩᱨᱟᱹ ᱥᱟᱯᱲᱟᱣ ᱵᱟᱲᱟ ᱠᱟᱛᱮ ᱯᱩᱨᱟᱹ ᱨᱮᱰᱤ ᱵᱟᱲᱟ ᱦᱩᱭᱱᱟ᱾ ᱟᱨ ᱴᱟᱭᱤᱢ ᱦᱚᱸ ᱱᱟᱦᱟᱜ ᱱᱤᱛᱚᱜ ᱫᱚ 7 ᱵᱟᱡᱮ ᱥᱟᱰᱮ ᱠᱟᱱᱟ᱾ ᱟᱨ 7 ᱵᱟᱡᱮ ᱥᱟᱰᱮ ᱠᱟᱱ ᱨᱮᱦᱚᱸ ᱱᱤᱛᱚᱜ ᱥᱤᱛᱩᱝ ᱦᱚᱸ ᱱᱟᱦᱟᱜ ᱵᱟᱭ ᱥᱤᱛᱩᱝ ᱟᱠᱟᱫᱼᱟ, ᱯᱩᱨᱟᱹ ᱨᱤᱢᱤᱞ ᱟᱠᱟᱫᱼᱟᱭ᱾ ᱟᱨ ᱥᱮᱨᱢᱟ ᱱᱟᱦᱟᱜ ᱚᱱᱮ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱨᱤᱢᱤᱞ ᱟᱠᱟᱫᱼᱟᱭ᱾ ᱟᱨ ᱟᱞᱮ ᱟᱹᱛᱩ ᱜᱚᱰᱟ ᱫᱚ ᱛᱮᱦᱮᱧ ᱫᱚ ᱡᱟᱹᱥᱛᱤ ᱥᱟᱸᱜᱮ ᱠᱚᱲᱟ ᱵᱟᱠᱚ ᱦᱮᱡ ᱟᱠᱟᱱᱟ, ᱯᱟᱸᱪ ᱡᱚᱱ ᱠᱚᱲᱟ ᱜᱮ ᱱᱟᱦᱟᱜ ᱠᱚ ᱦᱮᱡ ᱟᱠᱟᱱᱟ ᱦᱟᱱᱠᱩ᱾ ᱴᱳᱴᱟᱞ ᱱᱟᱦᱟᱜ ᱤᱧ ᱢᱮᱥᱟ ᱠᱟᱛᱮ ᱯᱟᱸᱪ ᱡᱚᱱ ᱜᱮ ᱱᱟᱦᱟᱜ ᱞᱮ ᱦᱮᱡ ᱟᱠᱟᱱᱟ᱾ ᱟᱨ ᱛᱮᱦᱮᱧ ᱫᱚ ᱯᱟᱸᱪ ᱡᱚᱱ ᱠᱚᱲᱟ ᱛᱮᱜᱮ ᱱᱟᱦᱟᱜ ᱯᱟᱨᱴᱤ ᱱᱟᱦᱟᱜ ᱞᱮ ᱮᱦᱚᱵᱟ᱾ ᱟᱨ ᱱᱤᱛᱚᱜ ᱵᱚᱞ ᱮᱱᱮᱡ ᱠᱚᱦᱚᱸ ᱚᱱᱠᱟ ᱪᱟᱵᱟ ᱤᱫᱤᱭᱮᱱᱟ ᱱᱚᱣᱟ ᱟᱞᱮ ᱫᱷᱟᱨᱟ ᱯᱟᱥᱟ ᱠᱚᱨᱮ ᱢᱟ ᱱᱟᱦᱟᱜ᱾ ᱚᱱᱟ ᱦᱤᱥᱟᱹᱵ ᱛᱮ ᱱᱟᱦᱟᱜ ᱠᱚᱲᱟ ᱠᱚᱦᱚᱸ ᱚᱱᱠᱟ ᱡᱟᱹᱥᱛᱤ ᱵᱟᱠᱚ ᱦᱤᱡᱩᱜ ᱠᱟᱱᱟ ᱥᱮᱛᱟᱜ ᱵᱮᱲᱟ᱾ ᱟᱨ ᱠᱤᱪᱷᱩ ᱢᱟᱲᱟᱝ ᱫᱚ ᱱᱟᱦᱟᱜ ᱠᱚ ᱦᱤᱡᱩᱜ ᱠᱟᱱᱟ᱾ ᱵᱚᱞ ᱮᱱᱮᱡ ᱠᱚ ᱱᱚᱣᱟ ᱵᱟᱨᱥᱤᱧ ᱛᱟᱦᱮᱸ ᱞᱮᱱᱟ, ᱵᱚᱞ ᱮᱱᱮᱡ ᱠᱚ ᱛᱟᱦᱮᱸ ᱡᱚᱠᱷᱟᱜ ᱫᱚ ᱱᱟᱦᱟᱜ ᱠᱚᱲᱟ ᱠᱚᱠᱚ ᱦᱮᱡ ᱵᱟᱲᱟ ᱧᱚᱜᱚᱜ ᱠᱟᱱᱟ᱾ ᱟᱨ ᱱᱚᱣᱟ ᱵᱟᱨᱥᱤᱧ ᱵᱚᱞ ᱮᱱᱮᱡ ᱠᱚ ᱚᱱᱠᱟ ᱵᱟᱹᱪᱩᱜ ᱛᱮ ᱱᱟᱦᱟᱜ ᱠᱚᱲᱟ ᱠᱚᱦᱚᱸ ᱵᱟᱠᱚ ᱦᱤᱡᱩᱜ ᱠᱟᱱᱟ᱾ ᱟᱫᱚ ᱴᱷᱤᱠ ᱜᱮᱭᱟ, ᱱᱤᱛᱚᱜ ᱫᱚ ᱱᱟᱦᱟᱜ ᱟᱞᱮ ᱱᱚᱣᱟ ᱞᱟᱹᱴᱩ ᱜᱚᱰᱟ ᱨᱮᱜᱮ ᱯᱟᱨᱴᱤᱥ ᱵᱟᱲᱟ ᱦᱩᱭᱩᱜᱼᱟ᱾ ᱟᱨ ᱯᱟᱨᱴᱤᱥ ᱫᱚ ᱱᱟᱦᱟᱜ ᱚᱱᱠᱟ ᱫᱚ ᱰᱮᱞᱤ ᱫᱷᱟᱨᱟ ᱜᱮ ᱦᱮᱡ ᱫᱚ ᱦᱮᱡ ᱦᱩᱭᱩᱜ ᱠᱟᱱ ᱜᱮᱭᱟ᱾ ᱟᱫᱚ ᱵᱷᱤᱰᱤᱭᱳ ᱠᱚᱫᱚ ᱱᱟᱦᱟᱜ ᱵᱟᱹᱧ ᱵᱮᱱᱟᱣ ᱟᱠᱟᱫᱼᱟ᱾ ᱟᱫᱚ ᱛᱮᱦᱮᱧ ᱫᱚᱧ ᱢᱮᱱᱟ ᱦᱟᱯᱮ ᱵᱷᱤᱰᱤᱭᱳᱧ ᱵᱮᱱᱟᱣ ᱧᱚᱜᱟ, ᱚᱱᱟ ᱦᱤᱥᱟᱹᱵ ᱛᱮ ᱱᱟᱦᱟᱜ ᱱᱚᱣᱟ ᱫᱚ ᱵᱷᱤᱰᱤᱭᱳ ᱵᱮᱱᱟᱣ ᱦᱩᱭᱩᱜ ᱠᱟᱱᱟ ᱛᱮᱦᱮᱧ ᱫᱚ᱾ ᱱᱩᱠᱩ ᱱᱟᱦᱟᱜ ᱵᱟᱫ ᱵᱟᱹᱠᱤ ᱠᱚᱲᱟ ᱠᱚᱫᱚ ᱤᱧ ᱢᱮᱥᱟ ᱢᱟ ᱱᱟᱦᱟᱜ ᱛᱮᱦᱮᱧ ᱢᱟ ᱯᱟᱸᱪ ᱡᱚᱱ, ᱟᱨ ᱱᱩᱠᱩ ᱱᱟᱦᱟᱜ ᱪᱟᱨ ᱡᱚᱱ ᱠᱚᱲᱟ ᱫᱚ ᱱᱚᱸᱰᱮ ᱠᱚ ᱵᱤᱪᱟᱹᱨ ᱵᱟᱲᱟ ᱧᱚᱜ ᱟᱠᱟᱫᱼᱟ᱾ ᱛᱮᱦᱮᱧ ᱫᱚ ᱪᱮᱫ ᱞᱮᱠᱟ ᱵᱚ ᱯᱟᱨᱴᱤᱥᱟ, ᱪᱮᱫ ᱞᱮᱠᱟ ᱵᱚ ᱫᱟᱹᱲᱟ, ᱟᱫᱚ ᱠᱚ ᱵᱤᱪᱟᱹᱨ ᱵᱟᱲᱟ ᱧᱚᱜ ᱟᱠᱟᱫᱼᱟ᱾ ᱟᱫᱚ ᱫᱮᱞᱟ ᱛᱟᱵᱚᱱ ᱡᱟᱹᱥᱛᱤ ᱠᱚᱫᱚ ᱟᱞᱚᱯᱮ ᱵᱤᱪᱟᱹᱨ ᱵᱟᱲᱟᱭᱟ, ᱫᱮᱞᱟ ᱱᱚᱸᱰᱮ ᱜᱚᱰᱟ ᱨᱮᱜᱮ ᱵᱚ ᱮᱦᱚᱵ ᱩᱛᱟᱹᱨ ᱞᱮᱜᱮ᱾ ᱟᱨ ᱚ, ᱤᱧ ᱜᱮᱯᱮ ᱛᱟᱺᱜᱤ ᱟᱠᱟᱫᱤᱧᱟ? ᱤᱧ ᱦᱚᱸ ᱯᱩᱨᱟᱹ ᱛᱟᱵᱚᱱᱤᱧ ᱨᱮᱰᱤᱭᱮᱱᱟ, ᱛᱚᱵᱮ ᱫᱮᱞᱟ ᱵᱚ ᱮᱦᱚᱵ ᱩᱛᱟᱹᱨ ᱞᱮᱜᱮ᱾ ᱟᱨ ᱱᱩᱭ ᱢᱟ ᱱᱟᱦᱟᱜ ᱛᱟᱵᱚᱱ ᱪᱤᱱᱦᱟᱹᱣ ᱟᱠᱟᱫ ᱜᱮᱭᱟ ᱯᱮ, ᱱᱩᱭ ᱫᱚ ᱛᱮᱦᱮᱧ ᱫᱚ ᱵᱷᱤᱰᱤᱭᱳ ᱵᱮᱱᱟᱣ ᱠᱷᱟᱹᱛᱤᱨ ᱜᱮ ᱦᱮᱡ ᱟᱠᱟᱱᱟ ᱱᱩᱭ ᱫᱚ᱾ ᱦᱳᱭ ᱪᱮ? ᱦᱮᱸ, ᱦᱚᱞᱟᱭ ᱠᱩᱞᱤᱧ ᱠᱟᱱᱟ, "ᱮ ᱛᱟᱞᱟᱝ ᱛᱤᱥ ᱵᱷᱤᱰᱤᱭᱳᱢ ᱵᱮᱱᱟᱣᱟ?" ᱟᱨ ᱤᱧ ᱦᱚᱸ ᱠᱟᱹᱴᱤᱡ ᱫᱮᱠᱷᱟᱣ ᱧᱚᱜᱤᱧ, ᱦᱳᱭ ᱪᱮ? ᱦᱮᱸ? ᱵᱟᱝ, ᱵᱷᱤᱰᱤᱭᱳ ᱵᱮᱱᱟᱣ ᱠᱷᱟᱹᱛᱤᱨ ᱫᱚ ᱚᱠᱚᱭ ᱦᱤᱡᱩᱜᱼᱟ? ᱚ ᱦᱚᱸ᱾ ᱟᱪᱪᱷᱟ, ᱴᱷᱤᱠ ᱜᱮᱭᱟ ᱛᱚᱵᱮ᱾ ᱢᱟᱲᱟᱝ ᱠᱚᱢᱟ ᱵᱟᱢ ᱦᱮᱡ ᱵᱟᱲᱟᱜᱼᱟ᱾ ᱦᱚᱞᱟ ᱵᱟᱢ ᱦᱮᱡ ᱞᱮᱱᱟ? ᱵᱟᱲᱟᱜ ᱠᱟᱱᱟ ᱛᱟᱦᱮᱸᱫ᱾ ᱪᱮᱫ? ᱵᱟᱯᱮ ᱧᱮᱞᱤᱧ ᱠᱟᱱᱟ ᱛᱟᱦᱮᱸᱫ᱾ ᱚᱠᱟ ᱨᱮᱞᱮ ᱧᱮᱞ ᱢᱮᱭᱟ? ᱟᱢ ᱢᱟ ᱫᱮᱠᱷᱟ ᱫᱚᱨᱥᱚᱱ᱾ ᱥᱮᱛᱟᱜ ᱡᱚᱦᱚᱜ ᱤᱧ ᱦᱤᱡᱩᱜ ᱠᱟᱱᱟ ᱛᱟᱦᱮᱸᱫ᱾ ᱟᱞᱮ ᱦᱚᱸᱛᱚ ᱞᱮ ᱦᱤᱡᱩᱜ ᱠᱟᱱᱟ, ᱮᱲᱮ ᱠᱟᱱᱟᱢ᱾ ᱵᱟᱝᱟ, ᱟᱪᱪᱷᱟ᱾ ᱟᱫᱚ ᱦᱚᱞᱟ ᱠᱚ ᱢᱤᱛᱟᱹᱧ ᱠᱟᱱᱟ, "ᱥᱮᱛᱟᱜ ᱡᱚᱦᱚᱜ ᱜᱚᱰᱟ ᱵᱟᱢ ᱦᱤᱡᱩᱜ ᱠᱟᱱᱟ", ᱟᱫᱚᱧ ᱢᱮᱱᱮᱫᱼᱟ, "ᱜᱟᱯᱟ ᱠᱷᱚᱱ ᱪᱟᱞᱟᱣ ᱞᱮᱱ ᱜᱮᱭᱟ ᱯᱮ᱾" ᱟᱪᱪᱷᱟ᱾ I want you to come over. I wish that you would come and give me something to prove. Won't you pull me closer? I think that I'm obsessed with everything that you do. I'm waiting, trying to be patient. You look like a painting. It's so I probably shouldn't say this. I probably should erase it. I probably shouldn't say this. I wanna be with you. If that's the last thing that I could do, I wanna be with you. If that's the last thing that I could do, call me a fan. I'm living. Give me your hand. I'm in it. Yeah, I wanna be with you. If that's the last thing that I could do. We've been making magic, and sometimes I get nervous, but too good to believe. I don't know how it happened, but baby, I'm ecstatic that you're sticking with me. I'm waiting, trying to be patient. You look like a painting. It's so frustrating. I hate it, yeah. I probably shouldn't say this. I probably should erase it. I probably shouldn't say this. I wanna be with you. If that's the last thing that I could do, I wanna be with you. If that's the last thing that I could do, call me a fan. I'm living. Give me your hand. I'm in it. Yeah, I wanna be with you. If that's the last thing that I could do. I wanna be with you. If that's the last thing that I could do, I wanna be with you. If that's the last thing that I could do. I'm waiting, trying to be patient. You look like a painting. It's so frustrating. I hate it, yeah. I probably shouldn't say this. I probably should erase it. I probably shouldn't say this. I wanna be ᱛᱮᱦᱮᱧᱟᱜ ᱯᱨᱮᱠᱴᱤᱥ ᱫᱚ ᱱᱟᱦᱟᱜ ᱞᱮ ᱪᱟᱵᱟ ᱜᱚᱫ ᱠᱮᱜᱼᱟ ᱛᱟᱵᱚᱱ᱾ ᱟᱨ ᱛᱮᱦᱮᱧ ᱫᱚ ᱠᱤᱪᱷᱩ ᱦᱟᱨᱰ ᱫᱷᱟᱨᱟ ᱯᱨᱮᱠᱴᱤᱥ ᱦᱩᱭᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ 9:23᱾ ᱟᱨ ᱛᱮᱦᱮᱧ ᱢᱟ ᱱᱟᱦᱟᱜ ᱯᱟᱜᱚ ᱦᱚᱸ ᱚᱱᱮ ᱚᱱᱠᱟ ᱨᱤᱢᱤᱞ ᱧᱚᱜ ᱟᱠᱟᱫ ᱥᱮ, ᱚᱱᱟᱛᱮ ᱢᱟᱱᱮ ᱩᱱᱟᱹᱜ ᱥᱤᱛᱩᱝ ᱦᱚᱸ ᱵᱟᱭ ᱵᱩᱡᱷᱟᱹᱜ ᱠᱟᱱᱟ᱾ ᱟᱨ ᱦᱟᱨᱰ ᱞᱮ ᱯᱨᱮᱠᱴᱤᱥ ᱠᱮᱫ ᱨᱮᱦᱚᱸ ᱛᱮᱦᱮᱧ ᱫᱚ ᱩᱱᱟᱹᱜ ᱞᱟᱸᱜᱟ ᱚᱱᱠᱟ ᱵᱟᱞᱮ ᱵᱩᱡᱷᱟᱹᱣ ᱞᱟᱜᱼᱟ᱾ ᱟᱫᱚ ᱱᱩᱜᱼᱩᱭ ᱱᱩᱭ ᱛᱟᱞᱮ ᱟᱞᱮ ᱞᱤᱞ ᱫᱚᱛᱚ ᱠᱚᱲᱟ ᱜᱮ ᱱᱟᱥᱮᱱᱟᱜ ᱚᱲᱚᱥ ᱦᱩᱭ ᱧᱚᱜ ᱮᱱᱟ ᱛᱮᱦᱮᱧ ᱯᱨᱮᱠᱴᱤᱥ ᱨᱮ᱾ ᱠᱷᱩᱜ ᱢᱟᱸᱫᱟ ᱛᱮ ᱵᱮᱥ ᱜᱮ ᱵᱟᱭ ᱵᱩᱡᱷᱟᱹᱜ ᱠᱟᱱᱟ᱾ ᱦᱮᱸ, ᱟᱢ ᱫᱚ ᱱᱟᱦᱟᱜ ᱵᱟᱝᱟ, ᱟᱢ ᱴᱩᱯᱤ ᱵᱟᱞᱟ ᱫᱚ ᱵᱟᱝ, ᱦᱟᱱᱮ ᱯᱟᱹᱪᱷᱞᱟᱹ ᱨᱤᱱᱤᱡ᱾ ᱩᱱᱤ ᱱᱟᱥᱮᱱᱟᱜ ᱚᱲᱚᱥ ᱦᱩᱭ ᱧᱚᱜ ᱮᱱᱟᱭ ᱛᱟᱞᱮ᱾ ᱦᱮᱸ? ᱟᱨ ᱢᱮᱱᱟᱭ ᱥᱚᱠᱛᱚᱧ ᱯᱨᱮᱠᱴᱤᱥᱟ, ᱥᱚᱠᱛᱚᱧ ᱫᱟᱹᱲᱟ, ᱟᱨ ᱠᱷᱟᱹᱞᱤ ᱜᱮ ᱱᱟᱦᱟᱜ᱾ ᱟᱨ ᱜᱟᱯᱟ ᱠᱷᱚᱱᱟᱜ ᱪᱷᱩᱴᱟᱹᱜ ᱢᱮ ᱛᱟᱞᱟᱝ, ᱦᱳᱭ ᱪᱮ, ᱡᱳᱨᱥᱳᱨ᱾ ᱥᱯᱳᱨᱴ ᱠᱚᱨᱮ ᱚᱰᱚᱠᱚᱜ ᱠᱟᱱᱟ, ᱦᱟᱱᱮ 8 ᱥᱤᱨᱤᱭᱟᱞ ᱥᱮᱫ ᱨᱮᱠᱚ ᱵᱟᱹᱜᱤᱭᱟᱭ ᱠᱟᱱᱟ᱾ ᱟᱨ ᱴᱷᱤᱠ ᱜᱮᱭᱟ ᱛᱟᱵᱚᱱ, ᱛᱮᱦᱮᱧ ᱢᱟ ᱚᱱᱮ ᱚᱱᱠᱟ ᱯᱨᱮᱠᱴᱤᱥ ᱠᱮᱜᱼᱟ ᱞᱮ᱾ ᱟᱨ ᱱᱤᱛᱚᱜ ᱫᱚ ᱱᱟᱦᱟᱜ ᱚᱲᱟᱜ ᱥᱮᱴᱮᱨ ᱠᱟᱛᱮ ᱫᱟᱠᱟ ᱠᱚ ᱟᱹᱰᱤ ᱠᱷᱟᱸᱭ ᱠᱷᱟᱸᱭ ᱨᱮᱸᱜᱮᱡ ᱟᱠᱟᱫ ᱞᱮᱭᱟ᱾ ᱟᱨ ᱛᱮᱦᱮᱧᱟᱜ ᱢᱤᱫᱴᱟᱜ ᱥᱟᱹᱨᱤ ᱠᱟᱛᱷᱟᱧ ᱞᱟᱹᱭ ᱟᱯᱮ ᱠᱟᱱᱟ, ᱛᱮᱦᱮᱧ ᱠᱩᱠᱢᱩ ᱛᱮ ᱛᱟᱵᱚᱱ ᱠᱨᱤᱥᱴᱤᱭᱟᱱ ᱨᱳᱱᱟᱞᱰᱳᱧ ᱧᱟᱢ ᱞᱮᱫᱮᱭᱟ᱾ ᱥᱟᱹᱨᱤᱜᱮ, ᱥᱟᱹᱨᱤᱜᱮ ᱱᱚᱣᱟ ᱠᱟᱛᱷᱟ ᱫᱚ, ᱠᱨᱤᱥᱴᱤᱭᱟᱱ ᱨᱳᱱᱟᱞᱰᱳᱧ ᱧᱟᱢ ᱞᱮᱫᱮᱭᱟ᱾ ᱟᱨ ᱟᱡ ᱨᱮᱱ ᱯᱷᱮᱱ ᱥᱟᱞᱟᱜ ᱛᱤ ᱠᱟᱹᱴᱤᱡ ᱮ ᱤᱭᱟᱹ ᱧᱚᱜᱮᱜᱼᱟ, ᱢᱟᱱᱮ ᱦᱟᱛ ᱢᱤᱞᱟᱹᱣ ᱧᱚᱜᱮᱜᱼᱟᱭ᱾ ᱟᱫᱚ ᱤᱧ ᱦᱚᱸ ᱱᱟᱦᱟᱜ ᱟᱡ ᱥᱟᱞᱟᱜ ᱤᱧ ᱯᱟᱹᱪᱷᱞᱟᱹ ᱨᱮ ᱢᱤᱱᱟᱹᱧᱟ, ᱤᱧ ᱦᱚᱸ ᱩᱱᱠᱩ ᱯᱷᱮᱱ ᱥᱟᱞᱟᱜ ᱤᱧ ᱦᱚᱸ ᱦᱟᱛ ᱤᱧ ᱢᱤᱞᱟᱹᱣ ᱧᱚᱜᱮᱜᱼᱟ᱾ ᱟᱫᱚ ᱟᱯᱮ ᱠᱚᱧ ᱞᱟᱹᱭ ᱧᱚᱜ ᱟᱯᱮ ᱠᱟᱱᱟ ᱛᱮᱦᱮᱧ ᱠᱩᱠᱢᱩ ᱠᱟᱛᱷᱟ᱾ ᱟᱫᱚ ᱟᱹᱰᱤ ᱠᱚᱰᱟᱧ ᱠᱩᱠᱢᱩ ᱠᱟᱫᱟ, ᱦᱟᱱᱟ ᱠᱨᱤᱥᱴᱤᱭᱟᱱ ᱨᱳᱱᱟᱞᱰᱳ ᱦᱚᱸᱧ ᱧᱟᱢ ᱩᱛᱟᱹᱨ ᱠᱮᱫᱮᱭᱟ᱾ ᱟᱨ ᱯᱨᱮᱠᱴᱤᱥ ᱠᱷᱚᱱᱟᱜ ᱛᱟᱵᱚᱱ ᱚᱲᱟᱜ ᱥᱮᱴᱮᱨ ᱦᱩᱭᱱᱟ ᱱᱤᱛᱚᱜ ᱫᱚ᱾ ᱟᱨ ᱱᱤᱛᱚᱜ ᱫᱚ ᱱᱟᱦᱟᱜ ᱨᱟᱪᱟ ᱥᱮᱫ ᱨᱮᱜᱮ ᱤᱧ ᱦᱚᱸ ᱢᱤᱱᱟᱹᱧᱟ, ᱫᱩᱲᱩᱵ ᱟᱠᱟᱱᱟᱹᱧ᱾ ᱟᱨ ᱱᱤᱛᱚᱜ ᱱᱟᱥᱛᱟ ᱵᱟᱲᱟ ᱧᱚᱜᱚᱜᱼᱟ ᱱᱟᱦᱟᱜ ᱤᱧ᱾ ᱟᱨ ᱱᱟᱥᱛᱟ ᱫᱚ ᱱᱟᱦᱟᱜ ᱱᱚᱜᱼᱚᱭ ᱱᱚᱣᱟ ᱥᱮᱣ ᱠᱚᱜᱮ ᱱᱟᱦᱟᱜ ᱤᱧ ᱡᱚᱢᱟ ᱱᱤᱛᱚᱜ ᱫᱚ᱾ ᱟᱨ ᱛᱚᱣᱟ ᱱᱟᱦᱟᱜ ᱟᱭᱳ ᱞᱚᱞᱚ ᱠᱟᱛᱮᱫ ᱮ ᱥᱮᱱ ᱟᱠᱟᱱᱟ, ᱵᱟᱹᱫᱽ ᱥᱮᱫ ᱮ ᱥᱮᱱ ᱟᱠᱟᱱᱟ ᱠᱟᱹᱢᱤ ᱵᱟᱲᱟ᱾ ᱟᱨ ᱛᱚᱣᱟ ᱱᱟᱦᱟᱜ ᱤᱧ ᱧᱩ ᱧᱚᱜᱟ ᱱᱤᱛᱚᱜ ᱫᱚ᱾ ᱟᱨ ᱡᱟᱹᱥᱛᱤ ᱛᱚᱣᱟ ᱫᱚ ᱱᱟᱦᱟᱜ ᱵᱟᱹᱧ ᱧᱩᱭᱮᱫᱼᱟ, 100 ᱜᱨᱟᱢ ᱜᱮ ᱱᱟᱦᱟᱜ ᱛᱚᱣᱟ ᱫᱚᱧ ᱧᱩᱭᱮᱫᱼᱟ᱾ ᱟᱨ ᱫᱟᱠᱟ ᱠᱚᱫᱚ ᱱᱟᱦᱟᱜ ᱡᱚᱢ ᱦᱩᱭᱩᱜᱼᱟ, 12ᱴᱟ 1 ᱵᱟᱡᱮ ᱞᱮᱠᱟ ᱱᱟᱦᱟᱜ ᱫᱟᱠᱟ ᱫᱚ ᱡᱚᱢ ᱦᱩᱭᱩᱜᱼᱟ᱾ ᱟᱨ ᱱᱤᱛᱚᱜ ᱫᱚ ᱱᱟᱦᱟᱜ ᱴᱟᱭᱤᱢ ᱫᱚ ᱦᱩᱭᱩᱜ ᱠᱟᱱᱟ 10:30 ᱵᱟᱡᱮ᱾ ᱟᱨ ᱛᱮᱦᱮᱧ ᱠᱤᱪᱷᱤ ᱦᱟᱨᱰ ᱫᱷᱟᱨᱟ ᱯᱨᱮᱠᱴᱤᱥ ᱧᱚᱜ ᱦᱩᱭᱱᱟ, ᱟᱨ ᱦᱟᱨᱰ ᱫᱷᱟᱨᱟ ᱯᱨᱮᱠᱴᱤᱥ ᱛᱮ ᱠᱤᱪᱷᱤ ᱞᱟᱸᱜᱟ ᱫᱷᱟᱨᱟ ᱦᱚᱸ ᱵᱩᱡᱷᱟᱹᱜ ᱠᱟᱱᱟ᱾ ᱟᱫᱚ ᱱᱤᱛᱚᱜ ᱱᱟᱦᱟᱜ ᱱᱚᱣᱟ ᱥᱮᱣ ᱠᱚᱜᱮ ᱡᱚᱢ ᱵᱟᱲᱟ, ᱱᱟᱥᱛᱟ ᱵᱟᱲᱟ ᱧᱚᱜ ᱠᱟᱛᱮ ᱱᱟᱦᱟᱜ ᱤᱧ ᱦᱚᱸᱧ ᱟᱨᱟᱢ ᱵᱟᱲᱟ ᱧᱚᱜᱚᱜᱼᱟ ᱱᱤᱛᱚᱜ ᱫᱚ᱾ ᱟᱨ ᱚᱲᱟᱜ ᱨᱮᱫᱚ ᱱᱟᱦᱟᱜ ᱵᱟᱵᱟ ᱫᱚ ᱵᱟᱲᱜᱮ ᱥᱮᱫ ᱨᱮ ᱢᱮᱱᱟᱭᱟ, ᱮᱴᱮᱫ ᱵᱟᱲᱟᱭᱮᱫᱼᱟᱭ, ᱦᱟᱹᱱᱤ ᱛᱟᱨᱟ ᱦᱟᱱᱛᱮ ᱨᱮ ᱢᱮᱱᱟᱭᱟ, ᱡᱷᱟᱹᱱᱴᱤ ᱠᱚ ᱱᱟᱦᱟᱜ ᱮᱴᱮᱫ ᱵᱟᱲᱟ ᱧᱚᱜᱮᱜᱼᱟ᱾ ᱟᱨ ᱵᱤᱴᱤ ᱫᱚ ᱱᱟᱦᱟᱜ, ᱤᱧ ᱠᱷᱚᱱᱟᱜ ᱦᱩᱰᱤᱧ ᱵᱤᱴᱤ ᱫᱚ, ᱩᱱᱤ ᱫᱚ ᱩᱢᱩᱜ ᱥᱮᱫ ᱮ ᱥᱮᱱ ᱟᱠᱟᱱᱟ᱾ ᱟᱨ ᱤᱧ ᱠᱷᱚᱱᱟᱜ ᱦᱩᱰᱤᱧ ᱵᱤᱴᱤ ᱦᱚᱸ ᱵᱟᱹᱧ ᱫᱮᱠᱷᱟᱣ ᱟᱠᱟᱫ ᱯᱮᱭᱟ, ᱟᱨ ᱠᱚᱢᱮᱱᱴ ᱠᱚᱦᱚᱸ ᱟᱹᱰᱤ ᱛᱮᱫ ᱜᱮ ᱦᱮᱡ ᱟᱠᱟᱱᱟ ᱡᱮ ᱟᱢ ᱠᱷᱚᱱᱟᱜ ᱦᱩᱰᱤᱧ ᱵᱤᱴᱤ ᱵᱷᱤᱰᱤᱭᱳ ᱨᱮ ᱵᱟᱢ ᱫᱮᱠᱷᱟᱭ ᱠᱟᱱᱟ, ᱟᱢ ᱠᱷᱚᱱᱟᱜ ᱦᱩᱰᱤᱧ ᱵᱤᱴᱤ ᱦᱚᱸ ᱫᱮᱠᱷᱟᱭ ᱢᱮ᱾ ᱟᱫᱚ ᱥᱟᱹᱨᱤ ᱢᱟ ᱥᱟᱹᱨᱤ ᱠᱟᱛᱷᱟ ᱜᱮ, ᱤᱧ ᱠᱷᱚᱱᱟᱜ ᱦᱩᱰᱤᱧ ᱵᱤᱴᱤ ᱦᱚᱸ ᱵᱟᱹᱧ ᱫᱮᱠᱷᱟᱣ ᱟᱠᱟᱫ ᱯᱮᱭᱟ᱾ ᱟᱫᱚ ᱤᱧ ᱠᱷᱚᱱᱟᱜ ᱦᱩᱰᱤᱧ ᱵᱤᱴᱤ ᱦᱚᱸ ᱢᱤᱛᱟᱹᱧ ᱠᱟᱱᱟᱭ, "ᱱᱤᱛᱚᱜ ᱨᱮᱫᱚ ᱟᱞᱚᱢ ᱫᱮᱠᱷᱟᱣᱤᱧᱟ, ᱛᱟᱭᱱᱚᱢ ᱫᱷᱟᱨᱟ ᱛᱮ ᱱᱟᱦᱟᱜ ᱫᱮᱠᱷᱟᱣᱤᱧ ᱢᱮ᱾" ᱮᱱᱠᱷᱟᱱ ᱩᱱᱤ ᱦᱚᱸ ᱡᱚᱵᱚᱨ ᱡᱚᱥᱛᱤ ᱢᱟ ᱤᱧ ᱦᱚᱸ ᱵᱟᱹᱧ ᱫᱮᱠᱷᱟᱣ ᱫᱟᱲᱮᱭᱟᱯᱮ ᱠᱟᱱᱟ᱾ ᱟᱫᱚ ᱫᱮᱠᱷᱟᱣ ᱯᱮᱭᱟ ᱱᱟᱦᱟᱜ ᱤᱧ, ᱟᱹᱰᱤ ᱥᱩᱨ ᱫᱤᱱ ᱨᱮᱜᱮ ᱛᱟᱵᱚᱱᱤᱧ ᱫᱮᱠᱷᱟᱣ ᱯᱮᱭᱟ ᱱᱟᱦᱟᱜ ᱤᱧ ᱠᱷᱚᱱᱟᱜ ᱦᱩᱰᱤᱧ ᱵᱤᱴᱤ ᱦᱚᱸ, ᱛᱟᱺᱜᱤ ᱨᱮ ᱱᱟᱦᱟᱜ ᱛᱟᱦᱮᱸ ᱠᱚᱜ ᱯᱮ ᱱᱟᱦᱟᱜ᱾ ᱟᱨ ᱛᱟᱵᱚᱱ ᱱᱤᱛᱚᱜ ᱫᱚ ᱛᱟᱨᱟᱥᱤᱧ 3:30 ᱵᱟᱡᱮ ᱴᱟᱭᱤᱢ ᱫᱚ ᱦᱩᱭᱩᱜ ᱠᱟᱱᱟ, ᱟᱨ ᱤᱧ ᱦᱚᱸ ᱯᱩᱨᱟᱹ ᱩᱢ ᱵᱟᱲᱟ, ᱯᱷᱨᱮᱥ ᱵᱟᱲᱟ, ᱨᱮᱰᱤ ᱵᱟᱲᱟᱭᱮᱱᱟᱹᱧ᱾ ᱟᱨ ᱱᱤᱛᱚᱜ ᱫᱚ ᱱᱟᱦᱟᱜ ᱤᱧ ᱥᱮᱱᱚᱜᱼᱟ ᱵᱚᱫᱲᱟ ᱵᱟᱡᱟᱨᱤᱧ ᱥᱮᱱᱚᱜᱼᱟ᱾ ᱟᱨ ᱵᱚᱫᱲᱟ ᱵᱟᱡᱟᱨ ᱨᱮᱜᱮ ᱱᱟᱦᱟᱜ ᱡᱚᱛᱚᱣᱟᱜ ᱥᱟᱢᱟᱱ ᱠᱚᱢᱟ ᱧᱟᱢᱚᱜᱼᱟ᱾ ᱟᱨ ᱚᱸᱰᱮ ᱜᱮ ᱱᱟᱦᱟᱜ ᱠᱤᱨᱤᱧ ᱵᱟᱲᱟᱧ ᱥᱮᱱᱚᱜᱼᱟ᱾ ᱟᱨ ᱮᱸᱰᱮ ᱫᱚ ᱱᱟᱦᱟᱜ ᱵᱟᱵᱟ ᱛᱤᱠᱤᱱ ᱵᱟᱠᱷᱨᱟ ᱨᱮᱜᱮ ᱱᱟᱦᱟᱜ ᱠᱤᱨᱤᱧᱟ ᱱᱟᱦᱟᱜ, ᱠᱤᱨᱤᱧ ᱫᱚ ᱱᱟᱦᱟᱜ ᱤᱧ ᱥᱮᱱᱚᱜ ᱠᱟᱱᱟ ᱵᱟᱵᱟ ᱟᱭᱳ ᱛᱤᱠᱤᱱ ᱵᱟᱠᱷᱨᱟ ᱨᱮᱜᱮ ᱱᱟᱦᱟᱜ᱾ ᱟᱨ ᱵᱤᱴᱤ ᱫᱚ ᱱᱟᱦᱟᱜ ᱩᱱᱤ ᱫᱚ ᱱᱟᱦᱟᱜ ᱟᱡ ᱜᱮ ᱱᱟᱦᱟᱜ ᱠᱤᱨᱤᱧᱟ, ᱟᱡ ᱱᱤᱡᱮ ᱛᱮᱜᱮ ᱱᱟᱦᱟᱜ ᱚᱠᱟ ᱞᱮᱠᱟᱱᱟᱜ ᱮ ᱠᱩᱥᱤᱭᱟᱜ ᱠᱟᱱᱟ ᱚᱱᱠᱟᱱᱟᱜ ᱱᱟᱦᱟᱜ ᱠᱤᱨᱤᱧᱟ᱾ ᱟᱨ ᱤᱧᱟᱹᱜ ᱠᱩᱥᱤ ᱛᱮᱢᱟ ᱯᱟᱪᱮᱫ ᱪᱚᱝ ᱟᱡ ᱵᱟᱭ ᱠᱩᱥᱤᱭᱟᱜᱼᱟ᱾ ᱟᱨ ᱵᱟᱵᱟ ᱛᱟᱹᱠᱤᱱ ᱞᱟᱹᱜᱤᱫ ᱫᱚ ᱱᱟᱦᱟᱜ ᱤᱧ ᱜᱮ ᱱᱟᱦᱟᱜ ᱤᱧ ᱠᱤᱨᱤᱧ ᱟᱹᱜᱩᱭᱮᱫᱼᱟ᱾ ᱟᱨ ᱱᱤᱛᱚᱜ ᱵᱚᱫᱲᱟ ᱵᱟᱡᱟᱨ ᱱᱟᱦᱟᱜ ᱤᱧ ᱥᱮᱱᱚᱜᱼᱟ ᱮᱠᱞᱟ ᱜᱮ᱾ ᱟᱨ ᱜᱟᱹᱰᱤ ᱦᱚᱸ ᱱᱟᱦᱟᱜ ᱚᱱᱮ ᱚᱱᱠᱟ ᱢᱮᱱᱟᱜ ᱜᱮᱭᱟ, ᱵᱚᱲᱡᱟ ᱜᱤᱫᱽᱨᱟᱹ ᱦᱟᱜ KTM ᱜᱟᱹᱰᱤ᱾ ᱟᱨ KTM ᱜᱟᱹᱰᱤ ᱛᱤᱥ ᱪᱚᱝ ᱤᱫᱤ ᱮᱱᱛᱮ ᱵᱟᱭ ᱤᱫᱤᱭᱟᱠᱟᱫ, ᱟᱹᱰᱤ ᱫᱤᱱ ᱦᱩᱭ ᱜᱚᱫᱚᱜ ᱠᱟᱱᱟ, ᱤᱧ ᱴᱷᱮᱱ ᱜᱮ ᱢᱮᱱᱟᱜᱼᱟ᱾ ᱟᱨ KTM ᱜᱟᱹᱰᱤ ᱛᱮ ᱤᱧ ᱦᱚᱸ ᱯᱩᱨᱟᱹ ᱫᱟᱬᱟᱱ ᱠᱟᱹᱱᱟᱹᱧ, ᱞᱟᱜᱟ ᱵᱟᱲᱟ ᱧᱚᱜ ᱤᱧ KTM ᱜᱟᱹᱰᱤ ᱛᱮᱧ ᱦᱤᱨᱳ ᱵᱟᱲᱟ ᱧᱚᱜᱚᱜ ᱠᱟᱱᱟ ᱤᱧ ᱦᱚᱸ᱾ ᱟᱨ ᱵᱟᱦᱟ ᱠᱚ ᱱᱟᱦᱟᱜ ᱱᱤᱛᱚᱜ ᱥᱮᱴᱮᱨ ᱤᱫᱤᱜ ᱠᱟᱱᱟ, ᱟᱨ ᱵᱟᱦᱟ ᱫᱚ ᱱᱟᱦᱟᱜ ᱟᱞᱮ ᱫᱚ ᱟᱹᱣᱨᱤ ᱞᱮ ᱱᱮᱰᱟᱭᱟ᱾ ᱟᱨ ᱵᱟᱦᱟ ᱫᱚ ᱱᱟᱦᱟᱜ ᱟᱞᱮ ᱢᱟ ᱡᱟ ᱵᱚᱨᱥᱚ ᱜᱮ ᱢᱩᱞᱩᱜ 5 ᱢᱟᱦᱟ ᱨᱮᱜᱮ ᱵᱟᱦᱟ ᱢᱟ ᱱᱟᱦᱟᱜ ᱦᱩᱭᱩᱜᱼᱟ, ᱵᱟᱪᱮ ᱵᱟ? ᱦᱳᱭ, ᱟᱫᱚ ᱤᱱᱟᱹ ᱵᱷᱤᱛᱟᱹᱨ ᱨᱮᱜᱮ ᱱᱟᱦᱟᱜ ᱟᱞᱮᱭᱟᱜ ᱵᱟᱦᱟ ᱫᱚ ᱱᱟᱦᱟᱜ ᱦᱩᱭᱩᱜᱼᱟ᱾ ᱟᱫᱚ ᱱᱤᱛᱚᱜ ᱜᱮ ᱱᱟᱦᱟᱜ ᱤᱧ ᱥᱮᱱᱚᱜᱼᱟ, ᱠᱤᱨᱤᱧ ᱵᱟᱲᱟ ᱧᱚᱜᱟᱹᱧ᱾ ᱟᱨ ᱵᱟᱦᱟ ᱠᱚ ᱱᱟᱦᱟᱜ ᱥᱮᱴᱮᱨ ᱤᱫᱤᱭᱟᱠᱟᱱ ᱠᱷᱟᱱ ᱟᱹᱰᱤ ᱥᱚᱠᱛᱚ ᱵᱷᱤᱲᱚᱜᱼᱟ ᱚᱱᱟ ᱫᱚᱠᱟᱱ ᱫᱚ ᱱᱟᱦᱟᱜ ᱵᱚᱫᱲᱟ ᱨᱮ, ᱡᱟᱦᱟᱸ ᱯᱟᱹᱧᱪᱤ ᱥᱟᱹᱲᱤ ᱠᱚ, ᱢᱟᱱᱮ ᱟᱵᱚ ᱥᱟᱱᱛᱟᱲ ᱥᱚᱢᱟᱡᱽ ᱨᱮᱱᱟᱜ ᱡᱟᱦᱟᱸ ᱛᱤᱱᱟᱹᱜ ᱥᱟᱹᱲᱤ ᱥᱟᱭᱟ ᱠᱚ ᱧᱟᱢᱚᱜᱼᱟ, ᱵᱟᱦᱟ ᱥᱮᱴᱮᱨᱚᱜ ᱤᱫᱤ ᱛᱮᱫᱚ ᱟᱹᱰᱤ ᱠᱮᱴᱮᱡ ᱵᱷᱤᱲᱚᱜᱼᱟ᱾ ᱮᱱᱠᱷᱟᱱ ᱱᱤᱛᱚᱜ ᱨᱮᱜᱮ ᱛᱮᱦᱮᱧ ᱜᱤᱧ ᱥᱮᱱ ᱠᱟᱛᱮᱫ ᱤᱧ ᱠᱤᱨᱤᱧ ᱤᱫᱤ ᱠᱟᱜᱼᱟ, ᱠᱤᱨᱤᱧ ᱠᱟᱜᱼᱟᱹᱧ᱾ ᱟᱨ ᱤᱧ ᱵᱟᱠᱷᱨᱟ ᱫᱚ ᱱᱟᱦᱟᱜ, ᱤᱧ ᱟᱨ ᱵᱟᱵᱟ ᱵᱟᱠᱷᱨᱟ ᱫᱚ ᱱᱟᱦᱟᱜ ᱠᱟᱪᱟ, ᱟᱨ ᱟᱭᱳ ᱵᱟᱠᱷᱨᱟ ᱫᱚ ᱱᱟᱦᱟᱜ ᱥᱟᱹᱲᱤ ᱱᱟᱦᱟᱜ ᱤᱧ ᱠᱤᱨᱤᱧ ᱟᱹᱜᱩᱭᱟ᱾ ᱟᱨ ᱮᱠᱞᱟ ᱜᱮ ᱱᱟᱦᱟᱜ ᱤᱧ ᱥᱮᱱᱚᱜ ᱠᱟᱱᱟ, ᱟᱨ ᱵᱤᱴᱤ ᱫᱚ ᱱᱟᱦᱟᱜ ᱟᱡ ᱱᱤᱡᱮ ᱛᱮᱜᱮ ᱠᱤᱨᱤᱧᱟ᱾ ᱟᱨ ᱤᱧ ᱵᱟᱵᱟ ᱦᱚᱸ ᱵᱟᱭ ᱩᱢ ᱟᱠᱟᱱᱟ, ᱮᱱᱟᱝ ᱠᱷᱚᱱᱟᱜ ᱟᱹᱰᱤ ᱥᱚᱠᱛᱚ ᱠᱟᱹᱢᱤ ᱨᱮᱜᱮ ᱛᱟᱦᱮᱱ ᱠᱟᱱᱟ, ᱟᱫᱚ ᱱᱤᱛᱚᱜ ᱱᱟᱦᱟᱜ ᱩᱢᱩᱜ ᱮ ᱥᱮᱱᱚᱜᱼᱟ᱾ ᱟᱨ ᱤᱧ ᱟᱭᱳ ᱦᱚᱸ ᱠᱟᱹᱢᱤ ᱥᱮᱫ ᱮ ᱥᱮᱱ ᱟᱠᱟᱱᱟ, ᱠᱟᱹᱢᱤ ᱫᱚ ᱱᱟᱦᱟᱜ ᱰᱟᱹᱝᱨᱤ ᱜᱩᱯᱤ ᱥᱮᱫ ᱮ ᱥᱮᱱ ᱟᱠᱟᱱᱟ, ᱵᱟᱭ ᱦᱮᱡ ᱟᱠᱟᱱᱟ ᱤᱧ ᱟᱭᱳ ᱦᱚᱸ᱾ ᱟᱨ ᱚᱲᱟᱜ ᱨᱮᱜᱮ ᱱᱟᱦᱟᱜ ᱤᱧ ᱢᱟ ᱛᱮᱦᱮᱧ ᱢᱟ ᱛᱟᱦᱮᱸ ᱠᱟᱹᱱᱟᱹᱧ᱾ ᱟᱨ ᱵᱟᱵᱟ ᱦᱚᱸ ᱚᱱᱟ ᱠᱤᱪᱷᱤ ᱠᱟᱹᱢᱤ ᱠᱚ ᱠᱤᱪᱷᱤᱧ ᱜᱚᱲᱚ ᱵᱟᱲᱟ ᱧᱚᱜ ᱟᱫᱮᱭᱟ ᱛᱟᱦᱮᱸᱫ᱾ ᱟᱨ ᱴᱷᱤᱠ ᱜᱮᱭᱟ, ᱛᱚᱵᱮ ᱱᱤᱛᱚᱜ ᱫᱚ ᱵᱚᱫᱲᱟ ᱵᱟᱡᱟᱨ ᱥᱮᱫ ᱨᱮ ᱩᱛᱟᱹᱨ ᱵᱚ ᱧᱟᱯᱟᱢᱟ ᱱᱤᱛᱚᱜ ᱫᱚ᱾ Would you be waiting? Would you be waiting? Would you be waiting? Would you be waiting? ᱟᱨ ᱱᱤᱛᱚᱜ ᱫᱚ ᱱᱟᱦᱟᱜ ᱛᱟᱵᱚᱱ ᱵᱚᱫᱽᱞᱟ ᱵᱟᱡᱟᱨ ᱥᱮᱴᱮᱨ ᱦᱩᱭᱱᱟ᱾ ᱟᱨ ᱡᱟᱦᱟᱱᱟᱜ ᱚᱱᱟ ᱯᱟᱹᱪᱷᱞᱟᱹ ᱨᱮ ᱥᱟᱹᱲᱤ ᱠᱚ ᱟᱠᱟ ᱟᱠᱟᱱᱟ, ᱚᱱᱟ ᱠᱷᱟᱯᱨᱟ ᱚᱲᱟᱜ ᱡᱟᱦᱟᱸ ᱧᱮᱞᱚᱜ ᱠᱟᱱᱟ, ᱚᱱᱟ ᱚᱲᱟᱜ ᱜᱮ ᱱᱟᱦᱟᱜ ᱫᱚᱠᱟᱱ ᱫᱚ᱾ ᱟᱨ ᱚᱸᱰᱮ ᱜᱮ ᱱᱟᱦᱟᱜ ᱞᱤᱧ ᱠᱤᱨᱤᱧᱟ ᱱᱤᱛᱚᱜ ᱫᱚ᱾ ᱩᱱᱤ ᱡᱚᱴᱟᱣ ᱠᱚᱲᱟ ᱮᱱᱛᱮ ᱦᱚᱨ ᱨᱤᱧ ᱧᱟᱢ ᱠᱮᱫᱮᱭᱟ ᱛᱚ, ᱱᱚᱣᱟ ᱠᱟᱫᱚᱬᱮ ᱪᱷᱚᱠᱚ ᱥᱮᱫ, ᱟᱨ ᱤᱧ ᱟᱹᱜᱩ ᱛᱚᱨᱟ ᱟᱠᱟᱫᱮᱭᱟ, ᱵᱟᱨ ᱦᱚᱲ ᱞᱤᱧ ᱦᱮᱡ ᱟᱠᱟᱱᱟ ᱱᱤᱛᱚᱜ ᱫᱚ᱾ ᱟᱨ ᱱᱤᱛᱚᱜ ᱱᱟᱦᱟᱜ ᱞᱤᱧ ᱠᱤᱨᱤᱧᱟ, ᱟᱨ ᱠᱤᱨᱤᱧ ᱠᱟᱛᱮᱫ ᱱᱟᱦᱟᱜ ᱟᱯᱮ ᱚᱠᱟ ᱪᱮᱫ ᱞᱮᱠᱟᱱᱟᱜ ᱞᱤᱧ ᱠᱩᱥᱤᱭᱟᱜ ᱠᱟᱱᱟ, ᱚᱱᱟ ᱢᱟ ᱱᱟᱦᱟᱜ ᱞᱤᱧ ᱫᱮᱠᱷᱟᱣ ᱟᱯᱮᱭᱟ᱾ ᱟᱨ ᱵᱚᱫᱽᱞᱟ ᱵᱟᱡᱟᱨ ᱱᱟᱦᱟᱜ, ᱱᱚᱜᱼᱚᱭ ᱵᱚᱫᱽᱞᱟ ᱵᱟᱡᱟᱨ ᱦᱚᱸ ᱟᱹᱰᱤ ᱞᱟᱹᱴᱩ ᱵᱟᱡᱟᱨ ᱠᱟᱱ ᱜᱮᱭᱟ᱾ ᱟᱨ ᱱᱚᱰᱮ ᱜᱮ ᱱᱟᱦᱟᱜ ᱟᱞᱮ ᱵᱚᱫᱽᱞᱟ ᱦᱟᱴ ᱠᱚᱢᱟ ᱦᱩᱭᱩᱜᱼᱟ, ᱱᱚᱰᱮ ᱜᱮ ᱥᱟᱢᱟᱱ ᱠᱤᱨᱤᱧ ᱠᱚ ᱟᱞᱮ ᱢᱟᱞᱮ ᱦᱤᱡᱩᱜᱼᱟ ᱡᱟᱦᱟᱱᱟᱜ ᱠᱚ᱾ ᱟᱨ ᱟᱞᱮ ᱪᱷᱚᱠᱚ ᱨᱮᱦᱚᱸ ᱧᱟᱢᱚᱜ ᱠᱟᱱ ᱜᱮᱫᱚ, ᱟᱫᱚ ᱟᱞᱮ ᱪᱷᱚᱠᱚ ᱨᱮᱫᱚ ᱱᱚᱣᱟ ᱫᱚ ᱵᱟᱭ ᱧᱟᱢᱚᱜ ᱠᱟᱱᱟ, ᱥᱟᱱᱛᱟᱲ ᱥᱟᱹᱲᱤ ᱤᱭᱟᱹ ᱠᱚᱫᱚ ᱱᱟᱦᱟᱜ, ᱟᱵᱚ ᱥᱟᱱᱛᱟᱲ ᱥᱚᱢᱟᱡᱽ ᱨᱮᱱᱟᱜ ᱠᱚᱫᱚ ᱱᱟᱦᱟᱜ ᱚᱱᱠᱟ ᱪᱮᱫ ᱦᱚᱸ ᱚᱱᱠᱟ ᱫᱚ ᱵᱟᱭ ᱧᱟᱢᱚᱜ ᱠᱟᱱᱟ ᱱᱚᱣᱟ ᱟᱞᱮ ᱪᱷᱚᱠᱚ ᱨᱮᱫᱚ᱾ ᱟᱫᱚ ᱱᱚᱰᱮ ᱵᱚᱫᱽᱞᱟ ᱨᱮᱜᱮ ᱱᱟᱦᱟᱜ ᱧᱟᱢᱚᱜᱼᱟ, ᱟᱨ ᱥᱟᱺᱜᱤᱧ ᱥᱟᱺᱜᱤᱧ ᱠᱤᱨᱤᱧ ᱠᱚ ᱦᱤᱡᱩᱜᱼᱟ᱾ ᱟᱫᱚ ᱴᱷᱤᱠ ᱜᱮᱭᱟ, ᱧᱮᱞᱟᱵᱚ ᱪᱮᱫ ᱞᱮᱠᱟᱱᱟᱜ ᱞᱤᱧ ᱠᱤᱨᱤᱧᱮᱜᱼᱟ, ᱟᱨ ᱠᱩᱥᱤᱭᱟᱜᱼᱟ ᱪᱮ ᱱᱟᱦᱟᱜ ᱯᱮ ᱵᱟᱝ, ᱟᱯᱮ ᱦᱚᱸ ᱱᱟᱦᱟᱜ ᱡᱚᱛᱚ ᱦᱚᱲ ᱛᱮᱜᱮ ᱱᱟᱦᱟᱜ ᱤᱧ ᱫᱮᱠᱷᱟᱣ ᱟᱯᱮᱭᱟ᱾ ᱟᱨ ᱱᱚᱜᱼᱚᱭ ᱛᱟᱵᱚᱱ ᱦᱟᱸᱜ, ᱱᱚᱣᱟ ᱫᱚ ᱚᱱᱠᱟ ᱜᱚᱫᱟᱢ ᱢᱮᱱ ᱞᱮᱠᱷᱟᱱ ᱪᱚᱲᱟᱣ ᱜᱚᱫᱚᱜᱼᱟ᱾ ᱟᱨ ᱦᱮᱸ, ᱟᱨ ᱪᱚᱭᱮᱥ ᱫᱚ ᱵᱮᱥ ᱫᱷᱟᱨᱟ ᱫᱮᱠᱷᱟᱣ ᱞᱤᱧ ᱢᱮ, ᱵᱟᱨᱭᱟ ᱠᱟᱪᱟ ᱟᱨ ᱢᱤᱫ ᱥᱟᱹᱲᱤ᱾ ᱯᱩᱨᱟᱹ ᱛᱮᱦᱮᱧ ᱯᱩᱨᱟᱹ ᱠᱚ ᱵᱷᱤᱲ ᱟᱠᱟᱱᱟ ᱦᱚᱲ ᱠᱚ᱾ ᱫᱟᱫᱟ, ᱢᱟ ᱛᱟᱞᱟᱝ ᱵᱟᱪᱷᱟᱣ ᱢᱮ᱾ ᱦᱮᱸ? ᱟᱨ ᱵᱟᱦᱟ ᱥᱮᱴᱮᱨᱚᱜ ᱥᱮᱴᱮᱨᱚᱜ ᱡᱚᱠᱷᱚᱱ ᱟᱹᱰᱤ ᱠᱮᱴᱮᱡ ᱠᱚ ᱵᱷᱤᱲᱚᱜᱼᱟ ᱱᱚᱰᱮ ᱫᱚ᱾ ᱟᱨ ᱱᱤᱛᱚᱜ ᱜᱮ ᱱᱟᱦᱟᱜ ᱱᱚᱜᱼᱚ ᱱᱚᱝᱠᱟ᱾ ᱟᱨ ᱱᱚᱣᱟ ᱱᱚᱰᱮᱱᱟᱜ ᱫᱚᱠᱟᱱ ᱫᱚ ᱱᱟᱦᱟᱜ ᱱᱮᱜᱼᱮ ᱱᱤᱝᱠᱟᱹ ᱜᱮ ᱱᱟᱦᱟᱜ ᱫᱚᱠᱟᱱ ᱫᱚ᱾ ᱠᱟᱪᱟ ᱠᱚ ᱯᱩᱨᱟᱹ᱾ ᱟᱨ ᱠᱚᱲᱟ ᱦᱚᱲᱟᱜ ᱵᱟᱪᱷᱟᱣ ᱢᱟ ᱱᱟᱦᱟᱜ ᱯᱮ ᱵᱟᱰᱟᱭ ᱜᱮᱭᱟ ᱛᱟᱵᱚᱱ, ᱟᱹᱰᱤ ᱞᱚᱜᱚᱱ ᱜᱮ ᱦᱩᱭᱩᱜᱼᱟ᱾ ᱟᱨ ᱟᱹᱰᱤ ᱞᱚᱜᱚᱱ ᱜᱮ ᱛᱟᱵᱚᱱᱤᱧ ᱵᱟᱪᱷᱟᱣ ᱦᱩᱭ ᱠᱟᱜᱼᱟ ᱤᱧ ᱫᱚ ᱱᱟᱦᱟᱜ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱵᱟᱵᱟᱣᱟᱜ ᱤᱭᱟᱹ ᱠᱟᱱᱟ, ᱱᱚᱣᱟ ᱫᱚ ᱵᱟᱵᱟᱣᱟᱜ ᱠᱟᱪᱟ ᱠᱟᱱᱟ ᱱᱟᱦᱟᱜ᱾ ᱟᱨ ᱱᱚᱜᱼᱚᱭ ᱱᱚᱣᱟ ᱫᱚ ᱱᱟᱦᱟᱜ ᱟᱭᱳᱣᱟᱜ ᱥᱟᱹᱲᱤ ᱠᱟᱱᱟ ᱱᱟᱦᱟᱜ ᱱᱚᱣᱟ ᱫᱚ᱾ ᱟᱨ ᱢᱤᱫ ᱠᱚᱞᱚᱨ ᱫᱷᱟᱨᱟ ᱜᱮ ᱤᱧ ᱦᱚᱧ ᱠᱤᱨᱤᱧ ᱠᱮᱜᱼᱟ᱾ ᱟᱨ ᱤᱧ ᱵᱟᱠᱷᱨᱟ ᱫᱚ ᱱᱟᱦᱟᱜ ᱱᱚᱜᱼᱚᱭ ᱱᱚᱣᱟ ᱤᱧᱟᱹᱜ ᱠᱟᱪᱟ ᱫᱚ ᱱᱟᱦᱟᱜ᱾ ᱟᱨ ᱱᱚᱣᱟ ᱡᱟᱦᱟᱸ ᱛᱤᱱᱟᱹᱜ ᱠᱟᱪᱟᱧ ᱠᱤᱨᱤᱧ ᱠᱮᱜᱼᱟ, ᱱᱚᱣᱟ ᱫᱚ ᱱᱟᱦᱟᱜ ᱡᱚᱛᱚ ᱟᱞᱮ ᱵᱟᱦᱟ ᱨᱮᱜᱮ ᱱᱟᱦᱟᱜ ᱤᱭᱟᱹ ᱦᱩᱭᱩᱜᱼᱟ ᱱᱟᱦᱟᱜ, ᱪᱮᱫ ᱠᱟᱪᱟ ᱦᱩᱭᱩᱜᱼᱟ ᱱᱟᱦᱟᱜ ᱱᱚᱣᱟ ᱫᱚ ᱟᱞᱮ ᱵᱟᱦᱟ ᱨᱮᱜᱮ᱾ ᱟᱨ ᱟᱞᱮ ᱵᱟᱦᱟ ᱢᱟ ᱱᱟᱦᱟᱜ ᱟᱹᱣᱨᱤ ᱞᱮ ᱱᱮᱰᱟᱭᱟ, ᱱᱮᱰᱟ ᱞᱮᱱᱠᱷᱟᱱ ᱢᱟ ᱱᱟᱦᱟᱜ ᱱᱤᱦᱟᱹᱛ ᱜᱮ ᱱᱟᱦᱟᱜ ᱤᱧ ᱞᱟᱹᱭ ᱟᱯᱮᱭᱟ᱾ ᱟᱨ ᱴᱷᱤᱠ ᱜᱮᱭᱟ, ᱛᱤᱱᱟᱹᱜ ᱜᱟᱱ ᱜᱮ ᱵᱤᱞᱚᱜ ᱠᱟᱱᱟ ᱢᱮᱱᱮᱡᱟᱨ ᱴᱷᱮᱱ ᱥᱮᱱ ᱞᱮᱱ ᱩᱛᱟᱹᱨ ᱜᱮ ᱱᱟᱦᱟᱜ ᱵᱟᱰᱟᱭᱚᱜᱼᱟ᱾ ᱟᱨ ᱛᱟᱵᱚᱱ ᱠᱤᱨᱤᱧ ᱵᱟᱲᱟ ᱠᱟᱛᱮᱫ ᱟᱹᱰᱤ ᱞᱚᱜᱚᱱ ᱚᱲᱟᱜ ᱦᱮᱡ ᱦᱩᱭᱱᱟ᱾ ᱟᱨ ᱵᱟᱵᱟ ᱛᱟᱹᱠᱤᱱ ᱦᱚᱸ ᱱᱤᱛᱚᱜ ᱨᱟᱪᱟ ᱨᱮᱜᱮ ᱢᱮᱱᱟᱜ ᱠᱤᱱᱟ᱾ ᱟᱨ ᱱᱤᱛᱚᱜ ᱱᱟᱦᱟᱜ ᱤᱧ ᱮᱢᱟ ᱠᱤᱱᱟ, ᱟᱫᱚ ᱠᱩᱥᱤᱭᱟᱜᱼᱟ ᱪᱮ ᱠᱤᱱ ᱵᱟᱝᱟ᱾ ᱧᱮᱞ ᱵᱤᱱ, ᱠᱩᱥᱤᱭᱟᱜ ᱠᱟᱱᱟ ᱪᱮ ᱵᱤᱱ ᱵᱟᱝ? ᱤᱧᱟᱹᱜ ᱠᱩᱥᱤ ᱛᱮ᱾ ᱟᱨ ᱥᱮᱢ ᱥᱮᱢᱟᱜ ᱜᱮ ᱠᱤᱨᱤᱧ ᱟᱠᱟᱫ ᱟᱹᱧ᱾ ᱮᱱᱛᱮᱫ ᱵᱟᱵᱟ ᱫᱚ ᱠᱟᱪᱟ ᱟᱨ ᱟᱢ ᱫᱚ ᱥᱟᱹᱲᱤ᱾ ᱟᱨ ᱤᱧᱟᱹᱜ ᱠᱩᱥᱤ ᱛᱮᱜᱤᱧ ᱠᱩᱥᱤᱭᱟᱜᱼᱟ᱾ ᱮ ᱵᱟ, ᱠᱩᱥᱤᱭᱟᱜ ᱠᱟᱱᱟᱢ ᱪᱮ ᱵᱟᱝ? ᱦᱚᱸ, ᱴᱷᱤᱠ ᱜᱮᱭᱟ᱾ ᱦᱮᱸ, ᱵᱮᱥ ᱴᱷᱤᱠ ᱧᱮᱞ ᱢᱮ᱾ ᱦᱳᱭ, ᱟᱫᱚ ᱤᱧᱟᱹᱜ ᱠᱩᱥᱤ ᱛᱮᱜᱤᱧ ᱠᱤᱨᱤᱧ ᱜᱚᱫ ᱠᱮᱜᱼᱟ ᱤᱧ ᱦᱚᱸ᱾ ᱟᱨ ᱟᱯᱱᱟᱨ ᱠᱚᱲᱟ ᱦᱚᱲᱟᱜ ᱠᱤᱨᱤᱧ ᱢᱟ ᱱᱟᱦᱟᱜ ᱟᱹᱰᱤ ᱞᱚᱜᱚᱱ ᱜᱤᱧ ᱠᱤᱨᱤᱧ ᱜᱚᱫ ᱠᱮᱜᱼᱟ᱾ ᱩᱱᱟᱹᱜ ᱵᱟᱪᱷᱟᱣ ᱠᱚᱦᱚᱸ ᱤᱧ ᱢᱟ ᱵᱟᱹᱧ ᱵᱟᱲᱟᱭᱟ, ᱟᱫᱚ ᱤᱧᱟᱹᱜ ᱦᱤᱥᱟᱹᱵ ᱛᱮᱢᱟ ᱪᱮᱦᱨᱟ ᱜᱤᱧ ᱧᱮᱞ ᱠᱮᱜᱼᱟ᱾ ᱟᱨ ᱛᱟᱵᱚᱱ ᱦᱟᱸᱜ ᱤᱧᱟᱹᱜ ᱪᱚᱭᱮᱥ ᱛᱮᱜᱤᱧ ᱠᱤᱨᱤᱧ ᱟᱠᱟᱫᱼᱟ᱾ ᱟᱨ ᱪᱮᱫ ᱞᱮᱠᱟ ᱱᱟᱦᱟᱜ ᱟᱯᱮ ᱯᱮ ᱠᱩᱥᱤᱭᱟᱜ ᱠᱟᱱᱟ ᱪᱮ ᱵᱟᱝ, ᱞᱟᱹᱭ ᱯᱮ ᱱᱟᱦᱟᱜ ᱠᱚᱢᱮᱱᱴ ᱢᱟᱫᱽᱫᱷᱚᱢ ᱛᱮ᱾ ᱟᱨ ᱵᱟᱵᱟ ᱛᱟᱹᱠᱤᱱ ᱦᱚᱸᱠᱤᱱ ᱠᱩᱥᱤᱭᱟᱫᱼᱟ, ᱟᱨ ᱤᱧᱟᱹᱜ ᱠᱩᱥᱤ ᱦᱚᱸ ᱱᱟᱦᱟᱜ ᱢᱮᱱᱮᱫ ᱟᱹᱧ ᱥᱮᱢ ᱥᱮᱢᱟᱜ ᱜᱤᱧ ᱠᱤᱨᱤᱧ ᱟᱹᱠᱤᱱᱟ ᱵᱟᱵᱟ ᱛᱟᱹᱠᱤᱱ, ᱚᱱᱟ ᱦᱤᱥᱟᱹᱵ ᱛᱮᱜᱮ ᱱᱟᱦᱟᱜ ᱤᱧᱟᱹᱜ ᱪᱚᱭᱮᱥ ᱛᱮ ᱱᱟᱦᱟᱜ ᱤᱧ ᱠᱤᱨᱤᱧ ᱠᱮᱜᱼᱟ᱾ ᱟᱨ ᱦᱳᱭ, ᱵᱟᱦᱟ ᱵᱟᱠᱷᱨᱟ ᱜᱮ ᱱᱟᱦᱟᱜ, ᱵᱟᱦᱟ ᱦᱚᱸ ᱥᱮᱴᱮᱨᱱᱟ ᱪᱮ, ᱟᱨ ᱵᱟᱦᱟ ᱫᱚ ᱱᱟᱦᱟᱜ ᱵᱟᱞᱮ ᱱᱮᱰᱟ ᱟᱠᱟᱫᱼᱟ ᱟᱞᱮ ᱦᱚᱸ᱾ ᱵᱟᱦᱟ ᱫᱚ ᱱᱟᱦᱟᱜ ᱟᱞᱮ ᱫᱚ ᱡᱟ ᱵᱚᱨᱥᱚ ᱢᱩᱞᱩᱜ 5 ᱢᱟᱦᱟ ᱨᱮᱜᱮ ᱱᱟᱦᱟᱜ ᱞᱮ ᱵᱟᱦᱟᱜᱼᱟ᱾ ᱟᱫᱚ ᱟᱹᱣᱨᱤ ᱱᱟᱦᱟᱜ ᱞᱮ ᱱᱮᱰᱟᱭᱟ, ᱟᱨ ᱱᱮᱰᱟ ᱞᱮᱠᱷᱟᱱ ᱢᱟ ᱱᱟᱦᱟᱜ ᱤᱧ ᱱᱤᱦᱟᱹᱛ ᱜᱤᱧ ᱞᱟᱹᱭ ᱟᱯᱮ ᱜᱮᱭᱟ᱾ ᱟᱨ ᱴᱷᱤᱠ ᱜᱮᱭᱟ ᱛᱚᱵᱮ, ᱚᱱᱮ ᱚᱱᱠᱟ᱾ ᱟᱨ ᱟᱯᱮ ᱥᱮᱫ ᱠᱚᱦᱚᱸ ᱛᱤᱥ ᱱᱟᱦᱟᱜ ᱵᱟᱦᱟ ᱠᱚᱯᱮ ᱱᱮᱰᱟᱭᱮᱜᱼᱟ, ᱟᱨ ᱞᱟᱹᱭ ᱯᱮ ᱱᱟᱦᱟᱜ ᱠᱚᱢᱮᱱᱴ ᱢᱟᱫᱽᱫᱷᱚᱢ ᱛᱮᱜᱮ ᱱᱟᱦᱟᱜ᱾ ᱟᱨ ᱟᱞᱮ ᱫᱚ ᱱᱟᱦᱟᱜ ᱟᱹᱣᱨᱤ ᱞᱮ ᱱᱮᱰᱟᱭᱟ ᱱᱟᱦᱟᱜ, ᱟᱨ ᱱᱮᱰᱟ ᱞᱮᱠᱷᱟᱱ ᱫᱚ ᱱᱟᱦᱟᱜ ᱤᱧ ᱦᱚᱸ ᱱᱤᱦᱟᱹᱛ ᱜᱤᱧ ᱞᱟᱹᱭ ᱟᱯᱮᱭᱟ᱾ ᱟᱨ ᱱᱚᱣᱟ ᱵᱷᱤᱰᱤᱭᱳ ᱨᱮᱫᱚ ᱛᱟᱵᱚᱱ ᱱᱤᱝᱠᱟᱹ ᱫᱷᱟᱨᱟ ᱜᱮ, ᱟᱨ ᱱᱚᱣᱟ ᱵᱷᱤᱰᱤᱭᱳ ᱯᱮ ᱠᱩᱥᱤᱭᱟᱜᱼᱟ ᱢᱮᱱᱛᱮ ᱤᱧᱟᱹᱜ ᱟᱥᱟ᱾ ᱟᱫᱚ ᱴᱷᱤᱠ ᱜᱮᱭᱟ ᱛᱚᱵᱮ, ᱢᱟ ᱢᱩᱪᱟᱹᱫ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱡᱚᱦᱟᱨ᱾